ᱵᱟᱦᱟ ᱵᱚᱸᱜᱟ ᱪᱮᱫᱟᱜ? ᱢᱟᱹᱱᱢᱤ ᱦᱚᱯᱚᱱ ᱠᱚ ᱥᱟᱸᱜᱮᱭᱮᱱᱟ, ᱢᱟᱲᱟᱝ ᱞᱟᱹᱭ ᱠᱟᱛᱷᱟ ᱫᱚᱠᱚ ᱦᱤᱲᱤᱧ ᱠᱮᱜᱼᱟ᱾ ᱟᱲᱟᱜ ᱥᱟᱠᱟᱢ ᱵᱚᱱ ᱡᱚᱢ ᱠᱮᱭᱟ, ᱚᱱᱟᱛᱮ ᱱᱚᱣᱟ ᱨᱳᱜᱽ ᱟᱡᱟᱨ ᱫᱚ ᱦᱮᱡ ᱧᱟᱢ ᱠᱮᱫ ᱵᱚᱱᱟ᱾ ᱵᱩᱨᱩ ᱨᱮ ᱢᱤᱫ ᱛᱟᱹᱨᱩᱵ ᱮ ᱟᱸᱰᱨᱟᱣᱟᱫ ᱠᱚᱣᱟ᱾ ᱢᱟᱨᱟᱝ ᱫᱮᱣᱟᱭ ᱨᱟᱠᱟᱵᱟ ᱦᱚ ᱵᱤᱨ ᱫᱤᱥᱚᱢ ᱫᱚ ᱦᱚ᱾ ᱡᱟᱦᱮᱨ ᱟᱭᱳᱭ ᱦᱟᱹᱥᱩᱨᱟ ᱦᱚ ᱱᱟᱹᱛᱩ ᱱᱟᱭᱟᱬᱚ᱾ ᱥᱟᱱᱟᱢ ᱵᱚᱭᱦᱟ ᱢᱤᱥᱤ ᱠᱚ ᱛᱟᱺᱜᱤ ᱛᱟᱲᱟᱜ ᱨᱮᱵᱚᱱ ᱛᱟᱦᱮᱱ ᱢᱟ᱾ ᱵᱟᱦᱟ ᱵᱚᱸᱜᱟ, a Santhali folktale episode, 11 March 2019 ᱛᱟᱹᱨᱤᱠᱷ ᱦᱤᱞᱳᱜ ᱥᱟᱨᱱᱟ ᱴᱩᱰᱮ ᱭᱩᱴᱩᱵ ᱪᱮᱱᱮᱞ ᱨᱮ ᱨᱤᱞᱤᱡᱚᱜ ᱞᱟᱹᱜᱤᱫ᱾ ᱱᱚᱣᱟ ᱮᱯᱤᱥᱳᱰ ᱧᱮᱧᱮᱞ ᱵᱟᱠᱷᱨᱟ ᱥᱟᱨᱱᱟ ᱴᱩᱰᱮ ᱭᱩᱴᱩᱵ ᱪᱮᱱᱮᱞ ᱥᱟᱵᱥᱠᱨᱟᱭᱤᱵ ᱟᱞᱚᱵᱚᱱ ᱦᱤᱲᱤᱧ ᱢᱟ᱾